झारखंड के सभी लोगों का यही मांग है कि जो संथाली भाषा है, वो झारखंड राज्य का प्रथम राजभाषा बनाना चाहिए। दूसरी बात है, संथाली एकेडमी का गठन हो और जो भी पुस्तकें संथाली का प्रकाशन होगा, वो ओलचिकी लिपि में प्रकाशन होना चाहिए। साथ ही साथ जो ओलचिकी लिपि का पुस्तक प्रकाशन के साथ साथ पूरे झारखंड में स्कूल से लेकर के विश्वविद्यालय तक केजी टू पीजी का पढ़ाई संथाली भाषा में पढ़ाई होना चाहिए। इन्हीं सभी मांगों को लेकर के आज पूरा संपूर्ण झारखंड को बंद करने का काम किया गया। ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱫᱟᱫᱩ ᱢᱟᱱᱰᱤ ᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱟᱨ ᱛᱮᱦᱮᱧ ᱫᱚᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱦᱩᱭᱩᱜ ᱠᱟᱱ ᱛᱟᱵᱚᱱᱟ 4 ᱡᱩᱞᱟᱭ᱾ ᱟᱨ ᱵᱟᱲᱟᱭ ᱜᱮ ᱛᱟᱵᱚᱱᱟ ᱯᱮ, ᱛᱮᱦᱮᱧ 4 ᱡᱩᱞᱟᱭ ᱨᱮ ᱡᱷᱟᱲᱠᱷᱚᱸᱰ ᱵᱚᱱᱫᱤ, ᱢᱟᱱᱮ ᱟᱞᱮ ᱫᱚ ᱡᱷᱟᱲᱠᱷᱚᱸᱰ ᱛᱮᱦᱮᱧ ᱞᱮ ᱵᱚᱱᱫᱤ ᱞᱟᱹᱜᱤᱫᱼᱟ᱾ ᱟᱨ ᱜᱟᱹᱰᱤ ᱛᱮ ᱪᱟᱞᱟᱜ ᱠᱟᱱ ᱛᱟᱵᱚᱱᱟ ᱪᱟᱠᱩᱞᱤᱭᱟᱹ, ᱢᱟᱲᱟᱝ ᱪᱟᱞᱟᱜ, ᱪᱟᱠᱩᱞᱤᱭᱟᱹ ᱨᱮ ᱠᱟᱹᱡ ᱠᱟᱹᱢᱤ ᱢᱮᱱᱟᱜᱼᱟ᱾ ᱮᱱᱨᱮ ᱢᱤᱫ ᱦᱚᱲ ᱦᱮᱡ ᱠᱟᱛᱮᱫ ᱪᱟᱞᱟᱜ ᱛᱟᱵᱚᱱᱟ ᱡᱷᱟᱲᱠᱷᱚᱸᱰ ᱵᱚᱱᱫᱤ᱾ ᱟᱨ ᱵᱚᱱᱫᱤ ᱢᱟᱲᱟᱝ ᱨᱮᱧ ᱞᱟᱹᱭ ᱟᱯᱮ ᱠᱟᱱ ᱛᱟᱵᱚᱱᱟ, ᱡᱚᱛᱚ ᱦᱚᱲ ᱟᱜᱼᱥᱟᱨ ᱠᱟᱹᱯᱤ ᱵᱩᱰᱤᱭᱟᱹ ᱛᱟᱲᱣᱟᱲ ᱨᱮᱵᱚᱱ ᱤᱫᱤ ᱢᱟ᱾ ᱟᱨ ᱛᱮᱦᱮᱧ ᱵᱚᱱ ᱧᱮᱞ ᱫᱟᱲᱮᱭᱟᱜᱼᱟ, ᱱᱚᱜᱼᱚᱭ ᱤᱭᱟᱹ ᱱᱚᱜᱼᱚᱭ ᱪᱟᱞᱟᱣ ᱦᱩᱭᱩᱜ ᱠᱟᱱᱟ ᱪᱟᱠᱩᱞᱤᱭᱟᱹ, ᱪᱟᱠᱩᱞᱤᱭᱟᱹ ᱠᱷᱚᱱ ᱨᱩᱣᱟᱹᱲ ᱠᱟᱛᱮᱫ ᱚᱠᱛᱚ ᱪᱟᱞᱟᱣ ᱦᱩᱭᱩᱜᱼᱟ ᱰᱟᱭᱨᱮᱠᱴ ᱱᱚᱰᱮ ᱱᱟᱜ᱾ ᱛᱚ ᱴᱷᱤᱠ ᱜᱮᱭᱟ ᱠᱚᱲᱟ, ᱢᱟ ᱛᱚᱵᱮ ᱠᱷᱟᱱ ᱤᱱᱠᱟᱹ ᱜᱮ, ᱟᱨ ᱵᱤᱥᱛᱤ ᱵᱟᱹᱧ ᱞᱟᱹᱭᱟ, ᱚᱠᱛᱚ ᱠᱚ ᱯᱚᱞᱚᱢᱚᱜ ᱠᱟᱱᱟ ᱦᱟᱸᱜ᱾ ᱛᱚ ᱟᱨ ᱱᱚᱜᱼᱚᱭ ᱱᱤᱛᱚᱜ ᱪᱟᱠᱩᱞᱤᱭᱟᱹ ᱥᱮᱴᱮᱨ ᱟᱠᱟᱱᱟ᱾ ᱟᱨ ᱪᱟᱠᱩᱞᱤᱭᱟᱹ ᱨᱮ ᱧᱮᱞᱮᱫᱼᱟ ᱛᱚ ᱯᱩᱨᱟᱹ ᱪᱟᱠᱩᱞᱤᱭᱟᱹ ᱵᱟᱡᱟᱨ ᱠᱚᱦᱚᱸ ᱯᱩᱨᱟᱹ ᱥᱩᱱᱥᱟᱱ ᱪᱟᱵᱟ ᱟᱠᱟᱱ ᱛᱟᱵᱚᱱᱟ᱾ ᱟᱨ ᱟᱵᱚᱣᱟᱜ ᱡᱷᱟᱲᱠᱷᱚᱸᱰ ᱵᱚᱱᱫᱤ ᱨᱮ ᱟᱸᱡᱚᱢ ᱠᱷᱟᱹᱛᱤᱨ ᱛᱮ ᱯᱩᱨᱟᱹ ᱫᱚᱠᱟᱱ ᱠᱚ ᱵᱚᱱᱫᱚ ᱪᱟᱵᱟ ᱟᱠᱟᱫᱼᱟ᱾ ᱴᱷᱤᱠ ᱜᱮᱭᱟ, ᱟᱨ ᱱᱤᱛᱚᱜ ᱥᱮᱱ ᱦᱩᱭ ᱞᱮᱱᱜᱮ, ᱢᱟᱲᱟᱝ ᱜᱟᱞᱢᱟᱨᱟᱣ ᱦᱩᱭᱩᱜᱼᱟ ᱚᱸᱰᱮ ᱫᱚᱠᱟᱱ ᱢᱟᱞᱤᱠ ᱥᱟᱶ ᱱᱟᱜ ᱪᱮᱫ ᱮ ᱢᱮᱱ ᱦᱚᱪᱚᱭᱮᱫ ᱛᱟᱵᱚᱱᱟ᱾ ᱛᱚ ᱴᱷᱤᱠ ᱜᱮᱭᱟ, ᱟᱨ ᱢᱟᱧ ᱪᱟᱞᱟᱣ ᱞᱮᱱ ᱜᱮ ᱛᱟᱵᱚᱱ, ᱟᱨ ᱚᱸᱰᱮᱱᱟᱜ ᱠᱷᱚᱵᱚᱨ ᱠᱚ ᱪᱮᱫ ᱞᱮᱠᱟ ᱱᱟᱜ ᱤᱧ ᱞᱟᱹᱭ ᱟᱯᱮᱭᱟ ᱱᱟᱜ᱾ ᱛᱚ ᱟᱨ ᱱᱚᱰᱮ ᱦᱮᱡ ᱞᱮᱱᱟ, ᱡᱟᱦᱟᱸ ᱠᱟᱹᱢᱤ ᱦᱮᱡ ᱞᱮᱱᱟ, ᱛᱚ ᱠᱟᱹᱢᱤ ᱫᱚ ᱜᱟᱱᱮᱱ ᱛᱟᱵᱚᱱᱟ᱾ ᱟᱨ ᱱᱚᱰᱮ ᱱᱟᱦᱟᱜ ᱛᱟᱵᱚᱱᱤᱧ ᱠᱟᱹᱢᱤ ᱛᱟᱵᱚᱱ ᱞᱟᱜᱟᱱᱟ, ᱜᱟᱯᱟ ᱥᱮᱫ ᱠᱷᱚᱱᱟᱜ ᱨᱳᱡᱽ ᱦᱮᱡ ᱦᱩᱭᱩᱜᱼᱟ᱾ ᱛᱚ ᱡᱟᱹᱥᱛᱤ ᱱᱟᱦᱟᱜ ᱵᱟᱭ ᱤᱭᱟᱹᱜᱼᱟ, ᱦᱮᱸ ᱥᱮ᱾ ᱟᱨ ᱚᱱᱠᱟ ᱫᱚ ᱱᱟᱦᱟᱜ ᱱᱤᱛᱚᱜ ᱪᱟᱞᱟᱜ ᱦᱩᱭᱩᱜᱼᱟ ᱱᱟᱦᱟᱜ ᱵᱟᱨᱟᱜᱚᱲᱟ ᱥᱮᱱ, ᱵᱟᱨᱟᱜᱚᱲᱟ᱾ ᱵᱟᱡᱟᱨ ᱨᱮ ᱛᱟᱦᱮᱸ ᱞᱮᱱᱟ, ᱱᱤᱛᱚᱜ ᱥᱟᱵᱚᱱ ᱠᱚ ᱦᱟᱛᱟᱣ ᱦᱩᱭᱱᱟ ᱟᱨ ᱱᱤᱛᱚᱜ ᱚᱲᱟᱜ ᱥᱮᱫ ᱪᱟᱞᱟᱜ ᱠᱟᱱᱟ᱾ ᱢᱟᱱᱮ ᱵᱟᱡᱟᱨ ᱫᱚ ᱵᱚᱱᱫ ᱜᱮᱭᱟ, ᱛᱚ ᱤᱧ ᱨᱤᱠᱩᱭᱮᱥᱴ ᱠᱮᱫ ᱠᱚᱣᱟᱧ, ᱤᱱᱟᱹ ᱛᱮᱠᱚ ᱮᱢᱟᱫᱤᱧᱟ᱾ ᱟᱨ ᱛᱚ ᱴᱷᱤᱠ ᱜᱮᱭᱟ, ᱱᱤᱛᱚᱜ ᱫᱚ ᱚᱲᱟᱜ ᱵᱚᱱ ᱪᱟᱞᱟᱜᱼᱟ᱾ ᱚᱲᱟᱜ ᱪᱟᱞᱟᱣ ᱠᱟᱛᱮ ᱰᱟᱭᱨᱮᱠᱴ ᱦᱟᱸᱜ ᱵᱚᱱ ᱪᱟᱞᱟᱜᱼᱟ ᱱᱤᱛᱚᱜ ᱫᱚ ᱵᱟᱨᱟᱜᱚᱲᱟ, ᱟᱨ ᱚᱸᱰᱮ ᱵᱚᱱᱫᱤ ᱦᱩᱭᱩᱜ ᱠᱟᱱᱟ, ᱴᱷᱤᱠ ᱜᱮᱭᱟ, ᱚᱸᱰᱮ ᱪᱟᱞᱟᱜ ᱦᱩᱭᱩᱜ ᱠᱟᱱᱟ᱾ ᱛᱚ ᱴᱷᱤᱠ ᱜᱮᱭᱟ, ᱢᱟ ᱛᱚᱵᱮ ᱠᱷᱟᱱ ᱱᱚᱰᱮ ᱜᱮ ᱦᱟᱸᱜ ᱵᱷᱤᱰᱤᱭᱳ ᱫᱚ ᱠᱮᱪᱮᱫ ᱦᱟᱛᱟᱲᱮᱜ ᱟᱹᱧ᱾ ᱛᱚ ᱚᱲᱟᱜ ᱥᱮᱱ ᱠᱟᱛᱮ ᱜᱮ ᱱᱟᱦᱟᱜ ᱮᱦᱚᱵᱚᱜ ᱦᱩᱭᱩᱜᱼᱟ᱾ ᱛᱚ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱟᱪᱟᱨ ᱥᱟᱯᱲᱟᱣ ᱞᱟᱹᱜᱤᱫ ᱛᱮ ᱟᱹᱞᱤᱧᱟᱜ ᱡᱟᱦᱟᱸ ᱵᱮᱱᱟᱨ ᱞᱤᱧ ᱤᱫᱤᱭᱟ, ᱱᱚᱣᱟ ᱞᱤᱧ ᱤᱫᱤ ᱟᱵᱚ ᱟᱹᱫᱤᱵᱟᱹᱥᱤ ᱥᱟᱶᱛᱟ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚᱞᱤᱧ ᱦᱚᱨ ᱵᱚ ᱵᱚᱱᱫᱚ ᱠᱮᱫ, ᱜᱟᱹᱰᱤ ᱵᱚ ᱵᱚᱱᱫᱚ ᱟᱠᱟᱫᱼᱟ᱾ ᱟᱨ ᱱᱚᱝᱠᱟ ᱜᱮ ᱟᱨᱚ ᱧᱮᱞᱟᱵᱚᱱ, ᱪᱚᱞᱚ, ᱴᱷᱤᱠ ᱜᱮᱭᱟ, ᱚᱱᱛᱮ ᱪᱟᱞᱟᱣ ᱱᱚᱰᱮ ᱵᱟᱨᱟᱜᱚᱲᱟ ᱨᱮ, ᱥᱟᱶᱛᱮ ᱥᱳᱱᱟᱠᱷᱩᱱ, ᱜᱷᱟᱴᱥᱤᱞᱟᱹ ᱥᱳᱱᱟᱠᱷᱩᱱ, ᱥᱟᱶᱛᱮ ᱟᱨᱦᱚᱸ ᱟᱭᱢᱟ ᱡᱟᱭᱜᱟ ᱢᱮᱱᱟᱜᱼᱟ᱾ ᱡᱮᱭᱥᱮ ᱠᱤ ᱴᱟᱴᱟ ᱨᱮ ᱢᱮᱱᱟᱜᱼᱟ, ᱥᱩᱱᱫᱚᱨ ᱱᱚᱜᱚᱨ ᱨᱮ ᱢᱮᱱᱟᱜᱼᱟ, ᱚᱱᱟ ᱥᱟᱶᱛᱮ ᱢᱮᱱᱟᱜᱼᱟ ᱟᱵᱚ ᱨᱟᱸᱪᱤ, ᱫᱷᱟᱱᱵᱟᱫᱽ, ᱵᱳᱠᱟᱨᱳ, ᱢᱟᱱᱮ ᱟᱵᱚ ᱯᱩᱨᱟᱹ ᱡᱷᱟᱲᱠᱷᱚᱸᱰ ᱨᱮᱜᱮ᱾ ᱟᱨ ᱟᱵᱚ ᱯᱩᱨᱵᱤ ᱥᱤᱝᱵᱷᱩᱢ ᱨᱮᱫᱚ ᱯᱩᱨᱟᱹ ᱢᱮᱱᱟᱜᱼᱟ, ᱯᱩᱨᱟᱹ ᱵᱚᱱᱫᱮᱡ ᱠᱟᱱᱟ᱾ ᱛᱚ ᱯᱩᱨᱟᱹ ᱡᱷᱟᱲᱠᱷᱚᱸᱰ ᱨᱮ ᱱᱚᱜᱼᱚ ᱱᱚᱝᱠᱟ ᱦᱩᱭᱩᱜ ᱠᱟᱱᱟ ᱟᱱᱫᱳᱞᱚᱱ ᱛᱟᱵᱚᱱ᱾ ᱛᱚ ᱴᱷᱤᱠ ᱜᱮᱭᱟ, ᱟᱨᱚ ᱱᱚᱝᱠᱟ ᱦᱩᱭᱩᱜ ᱢᱟ, ᱟᱨᱚ ᱦᱩᱭᱩᱜ ᱫᱚᱨᱠᱟᱨᱚᱜ ᱠᱟᱱᱟ᱾ ᱧᱮᱞ ᱛᱟᱵᱚᱱ ᱯᱮ ᱪᱮᱫ ᱞᱮᱠᱟ ᱚᱱᱟ ᱦᱩᱭᱩᱜ ᱠᱟᱱᱟ᱾ ᱱᱚᱣᱟ ᱡᱟᱦᱟᱸ ᱵᱚᱱ ᱧᱮᱞ ᱧᱟᱢᱮᱫ, ᱱᱚᱣᱟ ᱫᱚ ᱥᱚᱱᱟᱠᱷᱚᱱ ᱡᱤᱨᱜᱚᱰᱟ ᱥᱴᱮᱥᱚᱱ, ᱡᱟᱦᱟᱸ ᱫᱚ ᱱᱚᱣᱟ ᱜᱷᱟᱴᱥᱤᱞᱟᱹ ᱮᱨᱤᱭᱟ ᱨᱮ ᱫᱷᱚᱨᱢᱚᱜᱚᱲ ᱵᱞᱚᱠ ᱨᱮ ᱯᱟᱲᱟᱜᱼᱟ᱾ ᱛᱚ ᱚᱸᱰᱮ ᱠᱷᱚᱱ ᱪᱟᱞᱟᱣ ᱠᱟᱱᱟ᱾ झारखंड के सभी लोगों का यही मांग है कि जो संथाली भाषा है, वो झारखंड राज्य का प्रथम राजभाषा बनाना चाहिए। दूसरी बात है, संथाली एकेडमी का गठन हो और जो भी पुस्तकें संथाली का प्रकाशन होगा, वो ओलचिकी लिपि में प्रकाशन होना चाहिए। साथ ही साथ जो ओलचिकी लिपि का पुस्तक प्रकाशन के साथ साथ पूरे झारखंड में स्कूल से लेकर के विश्वविद्यालय तक केजी टू पीजी का पढ़ाई संथाली भाषा में पढ़ाई होना चाहिए। इन्हीं सभी मांगों को लेकर के आज पूरा संपूर्ण झारखंड को बंद करने का काम किया गया। पूरा ब्लॉक। ᱟᱨ ᱪᱮᱫ ᱞᱮᱠᱟ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱟᱹᱰᱤ ᱥᱚᱠᱛᱚ ᱵᱷᱤᱲ ᱫᱚ ᱵᱷᱤᱲ ᱜᱮᱭᱟ ᱟᱨ ᱯᱩᱨᱟᱹ ᱵᱞᱚᱠ ᱦᱩᱭ ᱠᱟᱱᱟ᱾ ᱟᱨ ᱱᱤᱛᱚᱜ ᱪᱟᱞᱟᱣ ᱞᱮᱱ ᱜᱮ ᱪᱮᱫ ᱞᱮᱠᱟ ᱠᱚ ᱪᱤᱠᱟᱹᱭᱮᱫᱼᱟ ᱱᱟᱦᱟᱜ, ᱟᱨ ᱠᱚᱲᱟ ᱠᱚ ᱚᱠᱟᱨᱮ ᱢᱮᱱᱟᱜ ᱠᱚᱣᱟ᱾ ᱥᱟᱱᱟᱢ ᱠᱚ ᱟᱨ ᱥᱟᱱᱟᱢ ᱠᱚ ᱵᱟᱲᱟᱭ ᱠᱟᱜ, ᱛᱮᱦᱮᱧ ᱫᱚ 4 ᱡᱩᱞᱟᱭ ᱠᱟᱱᱟ ᱟᱨ ᱛᱮᱦᱮᱧ ᱦᱚᱸ ᱱᱚᱰᱮ ᱦᱮᱡ ᱦᱩᱭ ᱠᱟᱱ ᱛᱟᱦᱮᱱᱟ ᱵᱚᱨᱟᱜᱩᱲᱟᱹ ᱠᱟᱞᱤᱭᱟᱰᱤᱜᱟ᱾ ᱟᱨ ᱱᱚᱰᱮ ᱦᱮᱡ ᱦᱩᱭ ᱠᱟᱱ ᱛᱟᱦᱮᱱᱟ, ᱛᱮᱦᱮᱧ ᱟᱵᱚ ᱥᱟᱱᱟᱢ ᱠᱚ ᱵᱟᱲᱟᱭᱟ ᱛᱮᱦᱮᱧ ᱫᱚ ᱡᱷᱟᱲᱠᱷᱚᱸᱰ ᱵᱚᱱᱫᱤ ᱠᱟᱱᱟ, ᱛᱚ ᱛᱮᱦᱮᱧ ᱱᱚᱰᱮ ᱦᱮᱡ ᱦᱩᱭ ᱠᱟᱱᱟ ᱟᱨ ᱥᱟᱱᱟᱢ ᱠᱚ ᱱᱚᱰᱮ ᱟᱹᱰᱤᱜᱟᱱ ᱦᱩᱞᱜᱟᱹᱨᱤᱭᱟᱹ ᱠᱚ ᱟᱨ ᱥᱟᱶᱛᱮ ᱜᱟᱛᱮ ᱠᱚᱲᱟ ᱠᱚ ᱢᱮᱱᱟᱜ ᱠᱚᱜᱮᱭᱟ, ᱡᱚᱛᱚ ᱦᱚᱲ ᱥᱟᱱᱟᱢ ᱠᱚ ᱦᱮᱡ ᱥᱮᱴᱮᱨ ᱟᱠᱟᱱᱟ᱾ ᱛᱚ ᱛᱮᱦᱮᱧ ᱫᱚ ᱦᱟᱸᱜ ᱡᱷᱟᱲᱠᱷᱚᱸᱰ ᱵᱚᱱᱫᱤ ᱟᱨ ᱛᱮᱦᱮᱧ ᱡᱷᱟᱲᱠᱷᱚᱸᱰ ᱱᱚᱝᱠᱟ ᱵᱚᱱᱫᱤ ᱦᱩᱭ ᱠᱟᱱᱟ ᱠᱤ ᱯᱩᱨᱟᱹ ᱜᱟᱹᱰᱤ ᱠᱚ ᱟᱨ ᱡᱟᱦᱟᱸ ᱨᱮᱞ ᱢᱟᱨᱜᱽ ᱥᱮ ᱱᱚᱣᱟ ᱨᱟᱡᱽᱢᱟᱨᱜᱽ ᱠᱚ ᱡᱚᱛᱚ ᱵᱚᱱᱫ ᱪᱟᱵᱟ ᱦᱩᱭ ᱠᱟᱱᱟ᱾ ᱟᱨ ᱟᱵᱚᱣᱟᱜ ᱵᱷᱟᱥᱟ ᱤᱫᱤ ᱠᱷᱟᱹᱛᱤᱨ ᱛᱮ ᱟᱵᱚ ᱡᱟᱦᱟᱸ ᱡᱷᱟᱲᱠᱷᱚᱸᱰ ᱥᱚᱨᱠᱟᱨ ᱚᱱᱟ ᱥᱴᱮᱯ ᱵᱟᱭ ᱦᱟᱛᱟᱣᱮᱫᱼᱟ, ᱛᱚ ᱚᱱᱟ ᱠᱷᱟᱹᱛᱤᱨ ᱟᱵᱚ ᱚᱱᱟᱨᱮ ᱵᱚ ᱪᱷᱩᱴᱟᱹᱣ ᱠᱟᱱᱟ ᱠᱩᱨᱩᱢᱩᱴᱩ ᱞᱟᱹᱜᱤᱫ ᱛᱮ᱾ ᱟᱨ ᱛᱮᱦᱮᱧ ᱵᱚ ᱵᱞᱚᱠ ᱠᱟᱜᱼᱟ ᱥᱮ ᱵᱚᱱᱫᱚ ᱟᱠᱟᱫ ᱵᱚᱱ, ᱛᱚ ᱚᱱᱟ ᱵᱚᱱ ᱧᱮᱞ ᱞᱮᱜᱮ ᱪᱮᱫ ᱟᱵᱚᱣᱟᱜ ᱢᱟᱝ ᱢᱮᱱᱟᱜᱼᱟ, ᱪᱮᱫ ᱚᱫᱷᱤᱠᱟᱨ ᱢᱮᱱᱟᱜᱼᱟ, ᱛᱚ ᱚᱱᱟ ᱠᱟᱹᱡ ᱟᱵᱚᱨᱮᱱ ᱠᱚᱲᱟ ᱠᱚᱴᱷᱮᱱ ᱵᱚ ᱵᱟᱲᱟᱭ ᱡᱚᱝᱟ᱾ ᱠᱮᱢᱨᱟᱭ, ᱠᱮᱢᱨᱟᱭ, ᱯᱩᱨᱟᱹ ᱠᱮᱢᱨᱟᱭᱟ᱾ ᱧᱩᱛ ᱜᱮ ᱧᱮᱞ ᱠᱟᱱᱟ᱾ ᱧᱩᱛ ᱜᱮ ᱧᱮᱞᱚᱜ ᱠᱟᱱᱟ᱾ ᱛᱚ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱰᱮ ᱠᱟᱞᱤᱭᱟᱱᱜᱟ ᱪᱚᱠ ᱨᱮ ᱛᱚ ᱢᱮᱱᱟᱜ ᱜᱮᱭᱟ᱾ ᱛᱚ ᱡᱷᱟᱲᱠᱷᱚᱸᱰ ᱥᱚᱨᱠᱟᱨ ᱟᱵᱚ ᱫᱤᱱ ᱵᱷᱳᱨ ᱟᱵᱚᱣᱟᱜ ᱨᱟᱡᱽ ᱵᱷᱟᱥᱟ ᱵᱟᱭ ᱮᱢᱟ ᱵᱚᱱᱟ, ᱯᱨᱚᱛᱷᱚᱢ ᱨᱟᱡᱽ ᱵᱷᱟᱥᱟ ᱥᱟᱶᱛᱮ ᱟᱵᱚ ᱥᱟᱱᱛᱟᱲᱤ ᱮᱠᱟᱰᱮᱢᱤ ᱠᱚ ᱵᱮᱱᱟᱣᱟ, ᱚᱞᱪᱤᱠᱤ ᱛᱮ ᱡᱩᱫᱤ ᱮᱠᱟᱰᱮᱢᱤ ᱵᱟᱭ ᱵᱮᱱᱟᱣᱟ, ᱮᱱᱠᱷᱟᱱ ᱱᱚᱰᱮ ᱟᱵᱚ ᱟᱹᱰᱤ ᱵᱚᱲᱚ ᱦᱚᱪᱚᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱜᱟᱹᱰᱤ ᱠᱚ ᱵᱚᱱᱫᱚ ᱟᱠᱟᱱᱟ᱾ ᱟᱨᱦᱚᱸ ᱡᱩᱫᱤ ᱱᱚᱝᱠᱟ ᱵᱟᱭ ᱮᱢᱚᱜ ᱟᱵᱚᱱ, ᱟᱨᱦᱚᱸ ᱱᱚᱝᱠᱟ ᱜᱮ ᱟᱨ ᱵᱟᱨ ᱯᱮ ᱫᱤᱱ ᱪᱮᱫ ᱢᱚᱬᱮ ᱫᱤᱱ ᱜᱟᱱ ᱵᱚ ᱵᱚᱱᱫᱚᱭᱟ ᱜᱟᱹᱰᱤ ᱠᱚ᱾ ᱛᱚ ᱪᱮᱫ ᱯᱮ ᱢᱮᱱᱮᱫᱼᱟ? ᱛᱚ ᱴᱷᱤᱠ ᱜᱮᱭᱟ, ᱟᱨᱦᱚᱸ ᱚᱱᱠᱟ ᱜᱮ ᱧᱮᱞ ᱛᱟᱵᱚᱱ ᱯᱮ᱾ ᱛᱚ ᱧᱮᱞ ᱫᱟᱲᱮᱭᱟᱜ ᱠᱟᱱᱟ ᱯᱮ, ᱯᱩᱨᱟᱹ ᱟᱞᱮ ᱨᱳᱰ ᱵᱚᱱᱫᱚ ᱨᱮᱱᱟᱜ ᱛᱷᱟᱱᱟ ᱨᱮᱞᱮ ᱥᱮᱴᱮᱨ ᱟᱠᱟᱱᱟ᱾ ᱯᱩᱨᱟᱹ ᱜᱟᱹᱰᱤ ᱟᱞᱮ ᱫᱚ ᱯᱩᱨᱟᱹ ᱵᱚᱱᱫᱚ ᱟᱠᱟᱱᱟ᱾ ᱟᱨ ᱯᱩᱨᱟᱹ ᱡᱷᱟᱲᱠᱷᱚᱸᱰ ᱨᱮ, ᱯᱩᱨᱟᱹ ᱱᱚᱰᱮ ᱨᱳᱰ ᱫᱚ ᱯᱩᱨᱟᱹ ᱵᱞᱚᱠ ᱠᱟᱱᱟ᱾ ᱪᱮᱫᱟᱜ ᱛᱤᱱ ᱵᱷᱳᱨ ᱟᱵᱚ ᱡᱷᱟᱲᱠᱷᱚᱸᱰ ᱥᱚᱨᱠᱟᱨ ᱢᱟᱝ ᱵᱟᱭ ᱯᱩᱨᱟᱹᱣ ᱛᱟᱵᱚᱱᱟ, ᱩᱱ ᱵᱷᱳᱨ ᱫᱚ ᱚᱱᱟ ᱨᱳᱰ ᱡᱟᱢ ᱨᱮᱜᱮ ᱵᱚ ᱫᱚᱦᱚ ᱠᱟᱜᱼᱟ᱾ ᱟᱨ ᱪᱮᱥᱴᱟᱭᱟᱵᱚᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱ ᱛᱟᱵᱚᱱᱟ, ᱡᱩᱢᱤᱫᱚᱜ ᱛᱟᱵᱚᱱ ᱯᱮ ᱟᱨ ᱵᱮᱨᱮᱫᱚᱜ ᱛᱟᱵᱚᱱ ᱯᱮ ᱟᱵᱚᱣᱟᱜ ᱡᱟᱱᱟᱢ ᱟᱲᱟᱝ ᱞᱟᱹᱜᱤᱫ ᱛᱮ᱾ ᱡᱮᱢᱚᱱ ᱡᱷᱟᱲᱠᱷᱚᱸᱰ ᱨᱮᱱᱟᱜ ᱨᱟᱡᱽ ᱵᱷᱟᱥᱟ ᱦᱩᱭᱩᱜ ᱛᱟᱵᱚᱱ ᱢᱟ, ᱥᱟᱶᱛᱮ ᱚᱞ ᱪᱤᱠᱤ ᱛᱮ ᱯᱟᱲᱦᱟᱣ ᱟᱠᱚ ᱜᱤᱫᱽᱨᱟᱹ ᱠᱚ, ᱟᱵᱚᱨᱮᱱ ᱜᱤᱫᱽᱨᱟᱹ ᱠᱚᱠᱚ ᱯᱟᱲᱦᱟᱜ ᱥᱟᱶᱛᱮ ᱟᱵᱚ ᱵᱚ ᱯᱟᱲᱦᱟᱜᱼᱟ᱾ ᱟᱪᱪᱷᱟ, ᱟᱹᱵᱤᱱᱟᱜ ᱩᱯᱨᱩᱢ ᱫᱚ ᱱᱟᱦᱟᱜ ᱪᱮᱫ? ᱟᱹᱵᱤᱱᱟᱜ ᱧᱩᱛᱩᱢ ᱛᱟᱹᱵᱤᱱ ᱪᱮᱫ ᱱᱟᱦᱟᱜ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱤᱨᱡᱟ ᱦᱮᱢᱵᱨᱚᱢ ᱟᱨ ᱟᱹᱛᱩ ᱫᱚ ᱦᱩᱭᱩᱜ ᱠᱟᱱᱟ, ᱵᱟᱲᱟᱭ ᱜᱮ ᱱᱚᱣᱟ ᱟᱹᱛᱩ ᱢᱟ ᱡᱟᱦᱟᱸ ᱨᱮᱜᱮ ᱟᱹᱛᱩ, ᱟᱪᱪᱷᱟ, ᱟᱹᱛᱩ ᱫᱚ ᱪᱷᱚᱲᱚ᱾ ᱟᱪᱪᱷᱟ, ᱡᱟᱭᱦᱳᱠ, ᱟᱹᱵᱤᱱ ᱟᱹᱛᱩ ᱵᱟᱹᱵᱤᱱ ᱞᱟᱹᱭᱮᱫᱼᱟ ᱱᱟᱦᱟᱜ᱾ ᱛᱚ ᱟᱹᱵᱤᱱ ᱱᱚᱰᱮ ᱵᱤᱱ ᱦᱮᱡ ᱟᱠᱟᱱᱟ ᱡᱮ ᱱᱚᱣᱟ ᱟᱵᱚ ᱵᱷᱟᱨᱚᱛ ᱵᱚᱱᱫᱤ ᱥᱮ ᱡᱷᱟᱲᱠᱷᱚᱸᱰ ᱵᱚᱱᱫᱤ ᱞᱟᱹᱜᱤᱫ ᱛᱮ᱾ ᱛᱚ ᱡᱷᱟᱲᱠᱷᱚᱸᱰ ᱵᱚᱱᱫᱤ ᱞᱟᱹᱜᱤᱫ ᱛᱮᱵᱤᱱ ᱦᱮᱡ ᱟᱠᱟᱱᱟ, ᱛᱚ ᱪᱮᱫ ᱞᱟᱹᱜᱤᱫ ᱛᱮ ᱥᱮ ᱢᱩᱫᱽᱫᱟ ᱪᱮᱫ ᱠᱟᱱᱟ ᱚᱱᱟ ᱵᱟᱠᱷᱨᱟ? ᱵᱟᱲᱟᱭ ᱜᱮᱭᱟᱵᱤᱱ ᱡᱮ ᱛᱮᱦᱮᱧ ᱢᱟ 4 ᱡᱩᱞᱟᱭ ᱠᱟᱱᱟ, ᱦᱮᱸ ᱥᱮ? ᱟᱨ ᱱᱚᱝᱠᱟ ᱡᱷᱟᱲᱠᱷᱚᱸᱰ ᱵᱚᱱᱫᱚ ᱦᱟᱸᱜ ᱵᱤᱱ ᱟᱸᱡᱚᱢ ᱵᱟᱲᱟ ᱟᱠᱟᱫ ᱜᱮᱭᱟ ᱯᱟᱪᱮᱫ, ᱵᱟᱝᱢᱟ ᱯᱷᱳᱱ ᱠᱚᱨᱮ ᱦᱟᱸᱜ ᱵᱤᱱ ᱧᱮᱞ ᱵᱟᱲᱟ ᱟᱠᱟᱫ ᱜᱮᱭᱟ, ᱦᱮᱸ ᱥᱮ? ᱟᱨ ᱱᱚᱜᱼᱚᱭ ᱛᱮᱦᱮᱧ ᱦᱟᱸᱜ ᱵᱤᱱ ᱧᱮᱞᱮᱫ ᱜᱮᱭᱟ ᱵᱚᱦᱲᱟᱜᱩᱲᱟᱹ ᱵᱟᱡᱟᱨ ᱨᱮ ᱱᱚᱣᱟ ᱵᱨᱤᱡᱽ ᱞᱟᱛᱟᱨ ᱨᱮ ᱛᱮᱦᱮᱧ ᱦᱟᱸᱜ ᱠᱚ ᱡᱟᱨᱣᱟ ᱟᱠᱟᱱᱟ, ᱥᱟᱸᱜᱮ ᱠᱚ ᱡᱟᱨᱣᱟ ᱟᱠᱟᱱᱟ᱾ ᱚᱱᱟ ᱥᱟᱶᱛᱮ ᱟᱹᱞᱤᱧ ᱦᱚᱸᱞᱤᱧ ᱥᱮᱴᱮᱨ ᱟᱠᱟᱱ ᱛᱟᱦᱮᱱᱟ ᱛᱮᱦᱮᱧ᱾ ᱟᱨ ᱟᱹᱞᱤᱧ ᱞᱤᱧ ᱧᱮᱞ ᱠᱮᱫ ᱠᱚᱣᱟ ᱥᱟᱱᱛᱟᱲ ᱦᱚᱲ ᱦᱚᱯᱚᱱ ᱟᱵᱚᱣᱟᱜ ᱢᱩᱫᱽᱫᱮ ᱫᱚ ᱵᱟᱠᱚ ᱤᱫᱤᱭᱮᱫᱼᱟ᱾ ᱩᱱᱠᱩ ᱫᱚ ᱦᱟᱱᱮ ᱦᱟᱴ ᱯᱟᱛᱟ, ᱦᱟᱱᱮ ᱡᱟᱦᱟᱸ ᱪᱟᱞᱟᱜ ᱠᱟᱱᱟ ᱚᱱᱟ ᱜᱮᱠᱚ ᱫᱮᱠᱷᱟᱣᱮᱫᱼᱟ᱾ ᱡᱟᱦᱟᱸ ᱟᱵᱚ ᱥᱟᱱᱛᱟᱲ ᱥᱚᱢᱟᱡᱽ ᱨᱮ ᱡᱟᱦᱟᱸ ᱟᱵᱚ ᱵᱷᱟᱥᱟ ᱵᱤᱵᱟᱹᱫ ᱱᱚᱰᱮ ᱵᱚᱱ ᱦᱮᱡ ᱟᱠᱟᱱᱟ, ᱡᱮ ᱟᱵᱚ ᱚᱞ ᱪᱤᱠᱤ ᱵᱚᱱ ᱞᱟᱹᱜᱩᱭ ᱢᱟ, ᱟᱵᱚ ᱚᱞ ᱪᱤᱠᱤ ᱛᱮᱵᱚᱱ ᱯᱟᱲᱦᱟᱜᱼᱟ ᱟᱨ ᱚᱞ ᱪᱤᱠᱤ ᱛᱮᱵᱚᱱ ᱨᱚᱲᱟ, ᱱᱩᱠᱩ ᱫᱚ ᱵᱟᱝᱟ᱾ ᱞᱮᱠᱤᱱ ᱦᱟᱱᱮ ᱟᱹᱞᱤᱧ ᱢᱟᱞᱤᱧ ᱧᱮᱞ ᱠᱮᱫ ᱠᱚᱣᱟ ᱮᱴᱟᱜ ᱜᱮ, ᱦᱟᱱᱮ ᱯᱟᱛᱟ ᱮᱱᱮᱡ ᱠᱚ ᱪᱷᱩᱴᱟᱹᱣ ᱟᱠᱟᱱᱟ᱾ ᱟᱵᱚᱣᱟᱜ ᱢᱩᱫᱽᱫᱟ ᱫᱚ ᱚᱠᱟᱨᱮ? ᱟᱨ ᱟᱹᱞᱤᱧ ᱢᱟ ᱱᱚᱜᱼᱚᱭ ᱟᱹᱜᱩ ᱠᱟᱛᱮ ᱞᱤᱧ ᱦᱮᱡ ᱟᱠᱟᱱᱟ, ᱵᱟᱲᱟᱭ ᱦᱚᱪᱚᱭᱮᱫ ᱠᱚᱣᱟᱞᱤᱧ ᱡᱮ ᱟᱵᱚ ᱥᱟᱱᱛᱟᱲ ᱵᱟᱨᱮᱛᱮ, ᱡᱮ ᱟᱵᱚ ᱥᱟᱱᱛᱟᱲᱤ ᱵᱷᱟᱥᱟ ᱡᱷᱟᱲᱠᱷᱚᱸᱰ ᱨᱮ ᱞᱟᱹᱜᱩᱜ ᱢᱟ᱾ ᱟᱨ ᱥᱠᱩᱞ ᱠᱚᱨᱮ ᱦᱚᱸ ᱡᱮᱢᱚᱱ ᱯᱟᱲᱦᱟᱣ ᱠᱚᱢᱟ ᱵᱟᱭ ᱦᱩᱭᱩᱜ ᱠᱟᱱ ᱜᱮᱭᱟ, ᱟᱹᱞᱤᱧ ᱢᱟ ᱦᱤᱱᱫᱤ ᱢᱤᱰᱤᱭᱟᱢ ᱛᱮᱜᱮ ᱞᱤᱧ ᱯᱟᱲᱦᱟᱣ ᱟᱠᱟᱱ ᱜᱮᱭᱟ᱾ ᱟᱨ ᱢᱟᱱᱮ ᱥᱟᱱᱛᱟᱞᱤ, ᱟᱹᱞᱤᱧ ᱥᱟᱱᱛᱟᱞᱤ ᱥᱴᱩᱰᱮᱱᱴ ᱠᱟᱱ ᱜᱮᱭᱟᱞᱤᱧ, ᱥᱟᱱᱛᱟᱞᱤ ᱟᱨᱴᱥ ᱛᱮᱜᱮ ᱚᱱᱟᱨᱥ ᱠᱟᱱ ᱜᱮᱭᱟᱞᱤᱧ, ᱢᱮᱱᱠᱷᱟᱱ ᱟᱹᱞᱤᱧ ᱪᱮᱫ ᱞᱤᱧ ᱞᱟᱹᱭᱟ ᱵᱮᱱᱟ, ᱟᱹᱞᱤᱧ ᱚᱞ ᱪᱤᱠᱤ ᱛᱮᱫᱚ ᱵᱟᱹᱞᱤᱧ ᱯᱟᱲᱦᱟᱜ ᱠᱟᱱᱟ, ᱢᱟᱱᱮ ᱦᱤᱱᱫᱤ᱾ ᱟᱨ ᱡᱚᱠᱷᱚᱱ ᱟᱹᱞᱤᱧ ᱜᱚᱢᱠᱮ ᱠᱚᱞᱤᱧ ᱠᱩᱞᱤ ᱠᱮᱫ ᱠᱚᱣᱟ ᱡᱮ ᱟᱹᱞᱤᱧᱟᱜ ᱚᱞ ᱪᱤᱠᱤ ᱛᱮᱫᱚ ᱪᱮᱫᱟᱜ ᱵᱟᱹᱞᱤᱧ ᱯᱟᱲᱦᱟᱣ ᱫᱟᱲᱮᱭᱟᱜ ᱠᱟᱱᱟ, ᱦᱮᱸ ᱥᱮ? ᱟᱫᱚ ᱩᱱᱠᱩ ᱠᱚ ᱞᱟᱹᱭ ᱠᱮᱜᱼᱟ ᱡᱮ, "ᱜᱚᱢᱠᱮ, ᱟᱞᱮ ᱫᱚ ᱵᱟᱞᱮ ᱵᱩᱡᱷᱟᱹᱣ ᱫᱟᱲᱮᱭᱟᱜᱼᱟ᱾" ᱪᱮᱛᱟᱱ ᱚᱱᱠᱟ ᱯᱨᱚᱯᱷᱮᱥᱟᱨ ᱠᱚᱦᱚᱸ ᱡᱟᱦᱟᱸ ᱚᱞ ᱠᱟᱛᱮ ᱚᱱᱟ ᱵᱟᱠᱚ ᱵᱩᱡᱷᱟᱹᱣ ᱫᱟᱲᱮᱭᱟᱜᱼᱟ, ᱚᱱᱟ ᱠᱷᱟᱹᱛᱤᱨ ᱫᱮᱵᱽᱱᱟᱜᱚᱨᱤ ᱛᱮᱜᱮ ᱟᱞᱮ ᱫᱚᱞᱮ ᱯᱟᱲᱦᱟᱣᱮᱫ ᱯᱮᱭᱟ᱾ ᱟᱫᱚ ᱚᱱᱟ ᱵᱷᱟᱥᱟ, ᱚᱱᱟ ᱟᱹᱰᱤ ᱫᱤᱱ ᱠᱷᱚᱱᱟᱜ ᱩᱯᱨᱩᱢ ᱛᱟᱦᱮᱸ ᱠᱟᱱ ᱛᱟᱹᱞᱤᱧᱟ ᱡᱮ ᱟᱹᱞᱤᱧ ᱱᱚᱣᱟ ᱪᱮᱛᱟᱱ ᱯᱚᱫᱽ ᱨᱮᱦᱚᱸ ᱡᱮᱢᱚᱱ ᱪᱟᱞᱟᱜ ᱢᱟ, ᱡᱮ ᱟᱨᱦᱚᱸ ᱚᱱᱠᱟ ᱪᱮᱫ ᱞᱟᱹᱭ ᱥᱟᱱᱟᱭᱮᱫ ᱞᱤᱧᱟ, ᱢᱟᱱᱮ ᱵᱟᱹᱞᱤᱧ ᱡᱚᱛᱚ ᱦᱚᱲ ᱵᱤᱱ ᱥᱟᱢᱱᱟ ᱨᱮ ᱦᱟᱸᱜ ᱱᱚᱣᱟ ᱢᱟᱱᱮ ᱡᱤᱱᱤᱥᱴᱟ ᱥᱚᱫᱚᱨ ᱥᱟᱱᱟᱭᱮᱫ ᱦᱳᱭ, ᱦᱳᱭ, ᱥᱟᱱᱟᱭᱮᱫ ᱵᱤᱱᱟ? ᱦᱳᱭ, ᱥᱟᱱᱟᱭᱮᱫ ᱞᱤᱧᱟ᱾ ᱟᱪᱪᱷᱟ, ᱱᱚᱰᱮ ᱡᱮ ᱵᱤᱱ ᱚᱞ ᱟᱠᱟᱫᱼᱟ, ᱛᱚ ᱱᱚᱰᱮ ᱵᱤᱱ ᱚᱞ ᱟᱠᱟᱫ ᱫᱚ ᱟᱹᱵᱤᱱᱟᱜ ᱵᱷᱟᱥᱟ ᱤᱫᱤ ᱠᱟᱛᱮᱱ, ᱛᱚ ᱟᱹᱵᱤᱱᱟᱜ ᱵᱷᱟᱥᱟ ᱪᱮᱫ ᱪᱮᱫ ᱫᱚᱨᱠᱟᱨᱚᱜ ᱠᱟᱱᱟ? ᱥᱮ ᱟᱵᱚ ᱱᱚᱣᱟ ᱡᱷᱟᱲᱠᱷᱚᱸᱰ ᱨᱮ ᱥᱮ ᱱᱚᱣᱟ ᱟᱵᱚ ᱵᱷᱟᱨᱚᱛ ᱫᱤᱥᱚᱢ ᱨᱮ ᱟᱵᱚᱣᱟᱜ ᱡᱷᱟᱲᱠᱷᱚᱸᱰ ᱨᱮᱱᱟᱜ ᱨᱟᱡᱽ ᱵᱷᱟᱥᱟ ᱦᱩᱭᱩᱜ ᱫᱚᱨᱠᱟᱨ, ᱥᱮ ᱚᱱᱟ ᱨᱮᱱᱟᱜ ᱚᱞ ᱪᱤᱠᱤ ᱛᱮ ᱚᱞᱚᱜ ᱯᱟᱲᱦᱟᱣ ᱦᱩᱭ ᱫᱚᱨᱠᱟᱨ? ᱟᱹᱞᱤᱧ ᱫᱚᱞᱤᱧ ᱠᱷᱚᱡᱚᱜ ᱠᱟᱱᱟ ᱱᱤᱭᱟᱹ ᱜᱮ ᱡᱮ ᱟᱵᱚᱣᱟᱜ ᱡᱷᱟᱲᱠᱷᱚᱸᱰ ᱨᱮ, ᱡᱷᱟᱲᱠᱷᱚᱸᱰ ᱯᱚᱱᱚᱛ ᱨᱮ ᱡᱮ ᱟᱭᱳ ᱟᱲᱟᱝ ᱡᱟᱦᱟᱸ ᱵᱚᱱ ᱞᱟᱹᱭ ᱠᱟᱜᱼᱟ ᱡᱮ ᱥᱟᱱᱛᱟᱞᱤ ᱵᱷᱟᱥᱟ, ᱥᱟᱱᱛᱟᱞᱤ ᱵᱷᱟᱥᱟ ᱥᱮ ᱢᱟᱫᱟᱨ ᱞᱮᱝᱜᱩᱭᱮᱡᱽ ᱤᱝᱞᱤᱥ ᱛᱮᱦᱚᱸ ᱵᱚᱱ ᱢᱮᱱᱟᱜ ᱠᱟᱱᱟ, ᱦᱮᱸ᱾ ᱛᱚ ᱚᱱᱟ ᱡᱮ ᱥᱠᱩᱞ ᱨᱮᱦᱚᱸ ᱦᱩᱭᱩᱜ ᱢᱟ ᱟᱨ ᱟᱵᱚ ᱱᱚᱣᱟ ᱡᱷᱟᱲᱠᱷᱚᱸᱰ ᱨᱟᱡᱽ ᱦᱚᱸ ᱞᱟᱹᱜᱩᱜ ᱢᱟ, ᱚᱱᱟ ᱦᱟᱸᱜ ᱞᱤᱧ ᱠᱷᱚᱡᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ᱾ ᱱᱤᱛᱚᱜ ᱫᱚ ᱱᱚᱰᱮ ᱵᱚᱱ ᱧᱮᱞ ᱫᱟᱲᱮᱭᱟᱜ ᱛᱚ ᱚᱱᱟᱛᱮ ᱟᱹᱵᱤᱱ ᱦᱟᱸᱜ ᱵᱟᱵᱤᱱ ᱴᱷᱤᱠᱟᱹ ᱟᱠᱟᱫ ᱛᱟᱦᱮᱱᱟ, ᱢᱟᱱᱮ ᱟᱹᱵᱤᱱ ᱫᱚ ᱵᱟᱝᱵᱤᱱ ᱵᱟᱲᱟᱭ ᱟᱠᱟᱫ ᱛᱟᱦᱮᱱᱟ ᱚᱞᱪᱤᱠᱤ, ᱚᱱᱟᱛᱮ ᱚᱞᱪᱤᱠᱤ ᱤᱫᱤ ᱠᱟᱛᱮ ᱡᱮ ᱟᱹᱵᱤᱱ ᱥᱟᱶ ᱥᱟᱶᱛᱮ ᱟᱨᱦᱚᱸ ᱟᱭᱢᱟ ᱚᱱᱠᱟ ᱡᱟᱦᱟᱸ ᱛᱤᱱᱟᱹᱜ ᱵᱟᱝᱠᱚ ᱵᱟᱲᱟᱭᱟ ᱡᱮ ᱚᱱᱟ ᱨᱮᱠᱚ ᱯᱟᱲᱦᱟᱜ ᱠᱟᱱᱟ ᱥᱮ, ᱩᱱᱠᱩ ᱦᱚᱸ ᱡᱮᱢᱚᱱ ᱟᱵᱚ ᱱᱚᱣᱟ ᱚᱞᱪᱤᱠᱤ ᱠᱚ ᱵᱟᱲᱟᱭ ᱫᱟᱲᱮᱭᱟᱜ ᱢᱟ ᱟᱨ ᱩᱱᱠᱩ ᱥᱟᱶᱛᱮ ᱟᱵᱚ ᱦᱚᱸ ᱠᱟᱹᱡ ᱡᱚᱛᱚ ᱡᱩᱢᱤᱫ ᱦᱩᱭᱩᱜ ᱛᱟᱵᱚᱱᱟ ᱠᱤ ᱚᱞ ᱵᱷᱟᱥᱟ ᱞᱟᱹᱜᱩᱜ ᱢᱟ ᱟᱵᱚ ᱡᱷᱟᱲᱠᱷᱚᱸᱰ ᱨᱮ᱾ ᱦᱟᱭ ᱥᱠᱩᱞ ᱨᱮ ᱦᱳᱥᱴᱮᱞ, ᱡᱟᱦᱟᱸ ᱟᱵᱚ ᱯᱞᱟᱥ 2 ᱦᱳᱥᱴᱮᱞ ᱵᱚᱦᱨᱟᱜᱩᱲᱟ, ᱚᱸᱰᱮ ᱵᱮᱵᱚᱥᱛᱷᱟ ᱞᱮᱱ ᱛᱟᱦᱮᱱᱟ᱾ ᱡᱚᱛᱚ ᱟᱵᱚᱨᱮᱱ ᱠᱚᱲᱟ ᱠᱚ ᱠᱩᱨᱩᱢᱩᱴᱩ ᱠᱚ ᱪᱷᱩᱴᱟᱹᱣ ᱞᱮᱱᱛᱮ, ᱟᱨ ᱱᱚᱣᱟ ᱵᱚ ᱥᱳᱲᱮ ᱠᱚᱦᱚᱸ ᱜᱟᱱ ᱫᱟᱲᱮ ᱠᱟᱣᱜᱼᱟ ᱱᱟᱜ᱾ ᱟᱨ ᱱᱚᱜᱼᱚᱭ ᱥᱳᱲᱮ ᱠᱚ ᱠᱚ ᱡᱚᱢᱮᱜᱼᱟ᱾ ᱛᱚ ᱱᱚᱝᱠᱟ ᱜᱮ ᱟᱨᱚ ᱟᱭᱢᱟ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱟᱨ ᱱᱚᱝᱠᱟ ᱜᱮ ᱟᱵᱚ ᱚᱞᱪᱤᱠᱤ ᱵᱟᱵᱚᱫ ᱛᱮ ᱱᱚᱝᱠᱟ ᱜᱮ ᱟᱨᱚ ᱱᱚᱝᱠᱟ ᱜᱮ ᱢᱤᱫᱩᱱ ᱦᱩᱭᱩᱜ ᱫᱚᱨᱠᱟᱨ᱾ ᱟᱨ ᱥᱟᱶᱛᱮ ᱨᱳᱰ ᱦᱚᱸ ᱜᱷᱮᱨᱟᱣ ᱫᱚᱨᱠᱟᱨᱚᱜ ᱠᱟᱱᱟ᱾ ᱡᱩᱫᱤ ᱛᱤᱱ ᱵᱷᱳᱨ ᱥᱚᱨᱠᱟᱨ ᱢᱟᱝ ᱵᱟᱭ ᱯᱩᱨᱟᱹᱣ ᱛᱟᱵᱚᱱᱟ, ᱩᱱ ᱵᱷᱳᱨ ᱦᱚᱸ ᱱᱚᱝᱠᱟ ᱜᱮ ᱡᱩᱢᱤᱫ ᱵᱚ ᱛᱟᱦᱮᱱ ᱢᱟ᱾ ᱪᱮᱫ ᱞᱮᱠᱟ ᱯᱩᱨᱟᱹ? ᱪᱮᱫ ᱞᱮᱠᱟ ᱵᱩᱡᱷᱟᱹᱜ ᱠᱟᱱᱟ? ᱴᱷᱤᱠ ᱜᱮᱭᱟ ᱥᱮ? ᱱᱚᱜᱼᱚᱭ ᱛᱟᱵᱚᱱ ᱚᱸᱰᱮ ᱠᱷᱚᱱ ᱟᱱᱫᱳᱞᱚᱱ ᱠᱷᱚᱱᱟᱜ ᱥᱮᱴᱮᱨ ᱦᱩᱭᱱᱟ, ᱡᱟᱦᱟᱸ ᱨᱮ ᱡᱷᱟᱲᱠᱷᱚᱸᱰ ᱜᱷᱮᱨᱟᱣ ᱜᱟᱹᱰᱤ ᱵᱚᱱᱫᱚ ᱦᱩᱭ ᱞᱮᱱ ᱛᱟᱦᱮᱱᱟ᱾ ᱛᱚ ᱯᱩᱨᱟᱹ ᱛᱮᱦᱮᱧ ᱫᱚ ᱯᱩᱨᱟᱹ ᱡᱷᱟᱲᱠᱷᱚᱸᱰ ᱵᱚᱱᱫᱤ ᱛᱟᱦᱮᱸ ᱠᱟᱱᱟ᱾ ᱟᱨ ᱱᱚᱜᱼᱚᱭ ᱛᱚ ᱱᱤᱛᱚᱜ ᱜᱮ ᱱᱟᱦᱟᱜ ᱦᱮᱡ ᱦᱩᱭᱱᱟ ᱰᱟᱭᱨᱮᱠᱴ ᱵᱷᱚᱲᱟᱜᱩᱲᱟᱹ ᱠᱷᱚᱱᱟᱜ᱾ ᱟᱨ ᱱᱤᱛᱚᱜ ᱱᱟᱦᱟᱜ ᱦᱮᱡ ᱠᱟᱛᱮ ᱫᱟᱠᱟ ᱟᱹᱰᱤ ᱡᱳᱨ ᱨᱮᱸᱜᱮᱡ ᱠᱟᱱᱟ, ᱚᱱᱟ ᱫᱟᱠᱟ ᱵᱚ ᱡᱚᱢᱟ᱾ ᱛᱚ ᱴᱷᱤᱠ ᱜᱮᱭᱟ, ᱢᱟ ᱛᱚᱵᱮ ᱠᱷᱟᱱ ᱧᱮᱞ ᱛᱟᱵᱚᱱ ᱯᱮ ᱤᱱᱠᱟᱹ ᱜᱮ᱾ ᱛᱮᱦᱮᱧ ᱵᱷᱤᱰᱤᱭᱳ ᱡᱩᱫᱤ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾